ᱟᱢᱟᱜ ᱢᱟᱭᱟᱢ ᱢᱟᱦᱟᱱᱟ ᱫᱷᱚᱨᱚᱢ ᱞᱟᱥᱟᱬᱦᱮᱫ ᱜᱮ᱾ ᱟᱢᱟᱜ ᱢᱟᱭᱟᱢ ᱢᱟᱦᱟᱱᱟ ᱫᱷᱚᱨᱚᱢ ᱞᱟᱥᱟᱬᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ᱾ ᱫᱷᱟᱹᱨᱛᱤ ᱨᱮᱢᱟ ᱢᱟᱹᱱᱢᱤ ᱠᱚ ᱟᱨ ᱡᱤᱣᱤ ᱠᱚ ᱩᱞᱟᱹᱣ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱜᱩᱨᱩ ᱜᱚᱢᱠᱮ ᱦᱤᱛᱞᱟᱹᱭ! ᱜᱩᱨᱩ ᱜᱚᱢᱠᱮ ᱦᱤᱛᱞᱟᱹᱭ! ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱡᱟᱦᱟᱸ ᱞᱮᱠᱟ ᱢᱮᱱᱟᱜ ᱵᱚᱱᱟ ᱱᱤᱛᱚᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱹᱨᱯᱟᱫᱟ ᱵᱟᱡᱟᱨ ᱨᱮᱱᱟᱝ ᱡᱟᱦᱟᱸ PCITI ᱢᱮᱱᱟᱜ ᱟᱠᱟᱫᱟ, ᱱᱚᱣᱟ PCITI ᱨᱮ ᱛᱮᱦᱮᱧ ᱚᱞ ᱪᱤᱠᱤ ᱨᱮᱱᱟᱝ ᱠᱟᱹᱢᱤ ᱦᱚᱨᱟ ᱥᱟᱯᱲᱟᱣ ᱮᱱᱟ᱾ ᱡᱚᱥ ᱚᱞ ᱪᱤᱠᱤ ᱢᱟᱱᱟᱣ ᱡᱟᱦᱟᱸ ᱞᱮᱠᱟ ᱦᱩᱭᱩᱜᱚᱜ ᱠᱟᱱ ᱛᱟᱦᱮᱱ ᱵᱚᱱ ᱧᱮᱞ ᱟᱠᱟᱫᱟ, ᱟᱭᱢᱟ ᱡᱟᱭᱜᱟ ᱨᱮ ᱛᱮᱦᱮᱧ ᱢᱟᱱᱟᱣ ᱵᱟᱛᱟᱣ ᱦᱩᱭᱩᱜ ᱠᱟᱱ ᱛᱟᱦᱮᱱ᱾ ᱜᱩᱨᱩ ᱜᱚᱢᱠᱮ ᱡᱟᱱᱟᱢ ᱢᱟᱦᱟ ᱨᱮ ᱡᱟᱦᱟᱸ ᱞᱮᱠᱟ ᱨᱟᱭᱨᱚᱝᱯᱩᱨ ᱦᱩᱭᱩᱜ, ᱱᱚᱣᱟ ᱡᱮᱜᱮᱛ ᱨᱮ ᱟᱭᱢᱟ ᱡᱟᱭᱜᱟ ᱴᱷᱟᱶ ᱨᱮ ᱪᱮ ᱥᱠᱩᱞ ᱠᱚᱞᱮᱡᱽ ᱡᱮᱜᱮᱛ ᱵᱤᱨᱫᱟᱹᱜᱟᱲ ᱠᱚᱨᱮ ᱛᱮ ᱚᱞ ᱪᱤᱠᱤ ᱢᱤᱥᱚᱱ ᱠᱟᱹᱢᱤ ᱦᱚᱨᱟ ᱪᱟᱞᱟᱜ ᱠᱟᱱᱟ᱾ ᱢᱮᱱᱫᱚ ᱴᱮᱥᱚᱱ ᱵᱟᱡᱟᱨ ᱨᱮ ᱡᱟᱦᱟᱸ ᱢᱮᱱᱟᱜ ᱟᱠᱟᱫᱟ PCITI, ᱱᱚᱣᱟ PCITI ᱨᱮ ᱛᱮᱦᱮᱧ ᱢᱤᱫᱴᱟᱝ ᱚᱞ ᱪᱤᱠᱤ ᱢᱤᱥᱚᱱ ᱢᱳᱰ ᱪᱟᱞᱟᱜ ᱠᱟᱱᱟ ᱟᱨ ᱱᱚᱰᱮ ᱥᱟᱱᱟᱢ ᱞᱮᱠᱟᱱ ᱯᱟᱹᱴᱷᱩᱣᱟᱹ ᱠᱚ ᱛᱮᱦᱮᱧ ᱚᱞ ᱪᱤᱠᱤ ᱠᱚ ᱥᱮᱪᱮᱫᱮᱫ ᱠᱚᱣᱟ᱾ ᱟᱨ ᱡᱟᱦᱟᱸ ᱞᱮᱠᱟ ᱵᱚᱱ ᱢᱮᱱ ᱜᱚᱫᱟ, ᱥᱤᱫᱷᱟᱹ ᱵᱚᱱ ᱢᱮᱱ ᱜᱚᱫᱟ, ᱱᱤᱛᱚᱜᱟᱜ ᱚᱠᱛᱚ ᱨᱮ ᱢᱮᱱᱫᱚ ᱩᱲᱤᱭᱟᱹ ᱯᱟᱹᱨᱥᱤ ᱛᱮ ᱛᱚᱯᱟ ᱟᱠᱟᱱ ᱥᱟᱱᱛᱟᱲ ᱡᱟᱹᱛᱤ ᱵᱟᱹᱭ ᱵᱟᱹᱭ ᱛᱮ ᱱᱤᱛᱚᱜ ᱮ ᱵᱮᱨᱮᱫ ᱨᱟᱠᱟᱵ ᱠᱟᱱᱟ ᱟᱨ ᱚᱱᱠᱟᱜᱮ ᱩᱲᱤᱭᱟᱹ ᱯᱟᱹᱨᱥᱤ ᱫᱚ ᱛᱮᱦᱮᱧ ᱥᱟᱱᱛᱟᱲᱤ ᱯᱟᱹᱨᱥᱤ ᱦᱤᱨᱳᱢ ᱟᱠᱟᱭ ᱞᱮᱠᱟᱭ ᱵᱩᱡᱷᱟᱹᱣᱮᱫᱼᱟ᱾ ᱟᱨ ᱡᱟᱦᱟᱸ ᱞᱮᱠᱟ ᱛᱮᱦᱮᱧ ᱱᱚᱣᱟ ᱦᱤᱨᱳᱢ ᱟᱠᱟᱫᱮ ᱞᱮᱠᱟ ᱱᱚᱣᱟ ᱡᱟᱦᱟᱸ ᱞᱮᱠᱟ ᱩᱲᱤᱭᱟᱹ ᱯᱟᱹᱨᱥᱤ ᱵᱩᱡᱷᱟᱹᱣ ᱮᱫᱟᱭ, ᱚᱱᱟ ᱤᱫᱤ ᱠᱟᱛᱮᱫ ᱟᱭᱢᱟ ᱴᱷᱟᱶ ᱨᱮᱵᱚᱱ ᱧᱮᱞ ᱟᱠᱟᱫ ᱠᱚᱣᱟ ᱟᱹᱫᱤᱵᱟᱹᱥᱤ ᱠᱚ ᱥᱮ ᱞᱮᱛᱟᱲ ᱱᱚᱝᱠᱟᱱᱟᱜ ᱥᱮᱱᱴᱟᱨ ᱠᱷᱩᱞᱟᱹᱣ ᱞᱟᱹᱜᱤᱫ ᱟᱭᱢᱟ ᱮᱴᱟᱜ ᱜᱟᱛᱟᱠ ᱦᱚᱲ ᱵᱟᱝ ᱠᱚ ᱨᱮᱵᱮᱱ ᱨᱮᱱᱟᱜ ᱪᱤᱛᱟᱹᱨ ᱧᱮᱞ ᱟᱠᱟᱱᱟ᱾ ᱡᱟᱦᱟᱸ ᱞᱮᱠᱟ ᱵᱚᱱ ᱢᱮᱱ ᱜᱚᱫᱟ ᱛᱮᱦᱮᱧ ᱱᱚᱣᱟ ᱡᱟᱭᱜᱟ ᱨᱮ ᱡᱟᱦᱟᱸ ᱞᱮᱠᱟ ᱛᱚᱠᱷᱚᱱ ᱡᱟᱦᱟᱸ ᱞᱮᱠᱟ ᱵᱚᱱ ᱢᱮᱱ ᱜᱚᱫᱟ ᱚᱱᱟ PCITI ᱢᱮᱱᱟᱜ ᱟᱠᱟᱫᱟ ᱟᱨ ᱱᱚᱰᱮ ᱛᱮᱦᱮᱧ ᱱᱚᱣᱟ ᱵᱟᱹᱨᱤᱯᱟᱫᱟ ᱵᱟᱡᱟᱨ ᱨᱮ ᱛᱟᱦᱮᱱ ᱠᱟᱱ ᱡᱟᱦᱟᱸ ᱛᱤᱱᱟᱹᱜ ᱯᱟᱹᱴᱷᱩᱣᱟᱹ ᱠᱚᱲᱟ ᱠᱩᱲᱤ ᱜᱤᱫᱟᱹᱨ ᱠᱚ ᱱᱚᱰᱮ ᱚᱞ ᱪᱤᱠᱤ ᱛᱮᱠᱚ ᱥᱮᱪᱮᱫᱮᱫ ᱠᱚᱣᱟ ᱟᱨ ᱟᱠᱚ ᱚᱞ ᱪᱤᱠᱤ ᱛᱮ ᱯᱚᱛᱚᱵ ᱯᱩᱛᱷᱤ ᱠᱚ ᱯᱟᱲᱦᱟᱣ ᱫᱟᱲᱮᱭᱟᱜ ᱢᱟ ᱟᱨ ᱵᱟᱹᱭ ᱵᱟᱹᱭ ᱛᱮ ᱱᱩᱠᱩ ᱯᱟᱹᱴᱷᱩᱣᱟᱹ ᱠᱚᱦᱚᱸ ᱠᱚᱞᱮᱡᱽ ᱞᱮᱵᱮᱞ ᱨᱮ, ᱥᱠᱩᱞ ᱞᱮᱵᱮᱞ ᱨᱮ ᱪᱮᱫ ᱞᱮᱠᱟ ᱚᱞ ᱪᱤᱠᱤ ᱠᱚ ᱚᱞᱚᱜ ᱯᱟᱲᱦᱟᱜᱼᱟ, ᱚᱱᱟ ᱤᱫᱤ ᱠᱟᱛᱮ ᱱᱤᱛᱚᱜ ᱥᱟᱢᱟᱨ ᱵᱷᱮᱠᱮᱥᱚᱱ ᱠᱳᱨᱥ ᱪᱟᱞᱟᱜ ᱠᱟᱱ ᱛᱟᱠᱚᱣᱟ ᱟᱨ ᱚᱱᱠᱟᱛᱮ ᱱᱤᱛᱚᱜ ᱥᱟᱯᱲᱟᱣ ᱢᱮᱱᱟᱜ ᱟᱠᱟᱫ ᱠᱚᱣᱟ᱾ ᱫᱮᱞᱟ ᱥᱤᱫᱷᱟᱹ ᱵᱚᱱ ᱨᱚᱯᱚᱲᱟ ᱱᱚᱰᱮ ᱨᱤᱱᱤᱡ ᱡᱟᱦᱟᱸᱭ ᱢᱟᱪᱮᱛᱟᱹᱱᱤ ᱢᱮᱱᱟᱜ ᱠᱤᱱᱟ, ᱪᱮᱫ ᱠᱤᱱ ᱢᱮᱱᱮᱫᱼᱟ ᱢᱟᱪᱮᱛᱟᱹᱱᱤ, ᱩᱱᱠᱤᱱ ᱴᱷᱮᱱ ᱠᱷᱚᱱ ᱥᱤᱫᱷᱟᱹ ᱠᱟᱛᱷᱟ ᱵᱚᱱ ᱦᱟᱛᱟᱣᱟ᱾ ᱡᱚᱦᱟᱨ ᱜᱮ, ᱤᱧᱟᱹᱜ ᱩᱯᱨᱩᱢ ᱫᱚ ᱤᱧ ᱫᱚ ᱯᱷᱩᱞᱚᱢᱚᱬᱤ ᱢᱩᱨᱢᱩ ᱟᱨ ᱱᱚᱣᱟ ᱥᱩᱱᱟᱹᱨᱟᱢ ᱥᱚᱨᱮᱱ ᱚᱞ ᱤᱛᱩᱱ ᱟᱥᱲᱟ ᱨᱤᱱᱤᱡ ᱢᱟᱪᱮᱛ ᱠᱟᱹᱱᱟᱹᱧ᱾ ᱢᱮᱰᱟᱢ, ᱪᱮᱫ ᱱᱚᱰᱮ ᱥᱩᱱᱟᱹᱨᱟᱢ ᱥᱚᱨᱮᱱ ᱚᱞ ᱤᱛᱩᱱ ᱟᱥᱲᱟ ᱯᱮ ᱪᱟᱹᱞᱩ ᱟᱠᱟᱫᱟ ᱵᱟᱹᱨᱯᱟᱫᱟ ᱵᱟᱡᱟᱨ ᱨᱮ, ᱛᱮᱦᱮᱧ ᱪᱮᱫ ᱞᱮᱠᱟᱱᱟᱜ ᱩᱭᱦᱟᱹᱨ ᱵᱷᱟᱵᱽᱱᱟ ᱛᱮ ᱱᱚᱣᱟ ᱯᱮ ᱩᱭᱦᱟᱹᱨ ᱠᱮᱜᱼᱟ ᱡᱮ ᱛᱮᱦᱮᱧ ᱟᱵᱚ ᱦᱚᱸ ᱪᱚᱞᱚ ᱵᱟᱡᱟᱨ ᱨᱮ ᱚᱞ ᱪᱤᱠᱤ ᱵᱚᱱ ᱯᱟᱲᱦᱟᱣ ᱠᱚᱣᱟ? ᱪᱮᱫ ᱞᱮᱠᱟᱱᱟᱜ ᱩᱭᱦᱟᱹᱨ ᱢᱮᱱᱟᱜ ᱟᱠᱟᱫᱟ? ᱦᱳᱭ, ᱟᱫᱚ ᱱᱚᱣᱟ ᱫᱚ ᱵᱟᱡᱟᱨ ᱨᱮ ᱢᱟᱱᱮ ᱩᱱᱟᱹᱝ ᱢᱮᱱᱟᱜ ᱵᱚᱱᱟ ᱥᱟᱱᱛᱟᱲ, ᱢᱟᱱᱮ ᱚᱞᱚᱜ ᱞᱟᱹᱜᱤᱫ ᱵᱟᱠᱚ ᱦᱤᱡᱩᱜ ᱠᱟᱱᱟ᱾ ᱟᱫᱚ ᱚᱱᱟ ᱟᱵᱚ ᱢᱤᱫᱴᱟᱝ ᱤᱛᱩᱱ ᱟᱥᱲᱟ ᱵᱚ ᱠᱷᱩᱞᱟᱹᱭᱟ, ᱱᱚᱰᱮ ᱠᱚ ᱦᱤᱡᱩᱜ ᱟᱠᱚ, ᱥᱟᱱᱛᱟᱲ ᱛᱮ ᱚᱞᱚᱜ ᱟᱠᱚ, ᱨᱚᱲ ᱢᱟᱵᱚ ᱨᱚᱲ ᱠᱟᱱᱟ, ᱚᱞ ᱫᱟᱲᱮᱭᱟᱜᱼᱟ ᱠᱚ, ᱫᱚᱥᱠᱚᱛ ᱫᱟᱲᱮᱭᱟᱜᱼᱟ ᱠᱚ, ᱚᱱᱟᱛᱮ ᱱᱚᱣᱟ ᱤᱛᱩᱱ ᱟᱥᱲᱟ ᱠᱷᱩᱞᱟᱹᱣ ᱠᱟᱱᱟ᱾ ᱟᱨ ᱪᱮᱫ ᱠᱚᱯᱮ ᱪᱮᱫ ᱟᱠᱚ? ᱠᱷᱟᱹᱞᱤ ᱥᱟᱱᱛᱟᱲ ᱜᱮᱯᱮ ᱪᱮᱫ ᱟᱠᱚ ᱠᱟᱱᱟ ᱪᱮ ᱮᱴᱟᱜ ᱜᱟᱛᱟᱠ ᱨᱮᱱ ᱡᱟᱦᱟᱸᱭ ᱢᱮᱱᱟᱜ ᱠᱚᱣᱟ, ᱩᱲᱤᱭᱟᱹ ᱜᱟᱛᱟᱠ ᱪᱮ ᱟᱭᱢᱟ ᱛᱮᱦᱮᱧ ᱯᱟᱴᱷᱟᱱ, ᱢᱩᱥᱞᱟᱹ, ᱟᱨᱦᱚᱸ ᱟᱭᱢᱟ ᱫᱤᱠᱩ ᱠᱚ ᱢᱮᱱᱟᱜ ᱟᱠᱟᱫ ᱠᱚᱣᱟ, ᱱᱩᱠᱩ ᱠᱚᱯᱮ ᱪᱮᱫ ᱟᱠᱚ ᱠᱟᱱᱟ ᱪᱮ ᱠᱷᱟᱹᱞᱤ ᱥᱟᱱᱛᱟᱲ ᱥᱩᱢᱩᱝ ᱜᱮ? ᱠᱷᱟᱹᱞᱤ ᱥᱟᱱᱛᱟᱲ ᱥᱩᱢᱩᱝ ᱜᱮ᱾ ᱦᱤᱡᱩᱜ ᱠᱷᱟᱱ ᱠᱚ ᱩᱱᱠᱩ ᱦᱚᱸᱞᱮ ᱪᱮᱫ ᱟᱠᱚᱣᱟ᱾ ᱟᱫᱚ ᱱᱤᱛᱚᱜ ᱢᱟ ᱠᱷᱟᱹᱞᱤ ᱥᱟᱱᱛᱟᱲ ᱥᱩᱢᱩᱝ ᱜᱮ ᱢᱮᱱᱟᱜ ᱠᱚᱣᱟ ᱜᱤᱫᱽᱨᱟᱹ᱾ ᱟᱨ ᱱᱚᱰᱮ ᱫᱚ ᱞᱚᱭᱟᱨ, ᱦᱟᱭᱟᱨ ᱟᱨ ᱛᱟᱱᱟᱞᱟ, ᱚᱠᱟ ᱱᱟᱦᱟᱜ ᱢᱮᱴᱨᱤᱠ, ᱩᱱᱠᱩ ᱢᱮᱱᱟᱜ ᱠᱚᱣᱟ᱾ ᱛᱚ ᱢᱮᱰᱟᱢ, ᱱᱚᱰᱮ ᱱᱟᱦᱟᱜ ᱠᱟᱛᱷᱟ ᱛᱮ ᱱᱟᱦᱟᱜ ᱮᱥᱮᱫᱮᱫ ᱵᱮᱱᱟ, ᱱᱚᱰᱮ ᱚᱞ ᱪᱤᱠᱤ ᱥᱩᱢᱩᱝ ᱵᱤᱱ ᱪᱮᱫᱮᱫ ᱠᱚᱣᱟ ᱪᱮ ᱟᱵᱚ ᱥᱟᱱᱛᱟᱲ ᱨᱮᱭᱟᱜ ᱡᱟᱦᱟᱸ ᱛᱤᱱᱟᱹᱜ ᱞᱟᱭ ᱞᱟᱠᱪᱟᱨ ᱠᱚ ᱢᱮᱱᱟᱜᱼᱟ, ᱱᱚᱣᱟ ᱠᱚᱵᱤᱱ ᱥᱮᱬᱟ ᱟᱠᱚᱣᱟ? ᱦᱚᱸ, ᱚᱱᱟ ᱠᱚᱦᱚᱸ ᱚᱱᱟ ᱥᱟᱶᱛᱮ ᱡᱟᱦᱟᱸ ᱜᱮ ᱨᱚᱜᱷᱩ ᱵᱟᱵᱟᱭ ᱚᱰᱚᱠ ᱟᱠᱟᱫᱼᱟ ᱟᱹᱠᱤᱱᱟᱜ ᱯᱚᱛᱚᱵ ᱮᱱᱛᱮ, ᱚᱱᱟ ᱨᱮᱱᱟᱜ ᱡᱷᱚᱛᱚ ᱞᱤᱧ ᱪᱮᱫ ᱟᱠᱚ ᱠᱟᱱᱟ᱾ ᱟᱨ ᱢᱮᱰᱟᱢ, ᱥᱟᱱᱟᱢ ᱧᱮᱧᱮᱞᱤᱭᱟᱹ ᱠᱚ, ᱥᱟᱱᱟᱢ ᱦᱚᱲ ᱠᱚ ᱧᱮᱞᱮᱫᱼᱟ, ᱛᱮᱦᱮᱧ ᱚᱞ ᱪᱤᱠᱤ ᱨᱮᱱᱟᱜ ᱠᱟᱛᱷᱟ ᱢᱮᱱ ᱞᱮᱠᱷᱟᱱ ᱢᱟ ᱥᱟᱱᱟᱢ ᱦᱚᱲ ᱠᱚ ᱵᱟᱲᱟᱭᱟ ᱥᱟᱹᱨᱤ᱾ ᱛᱚᱵᱮ ᱛᱮᱦᱮᱧ ᱵᱷᱚᱸᱡᱽ ᱫᱤᱥᱚᱢ ᱨᱮ ᱡᱟᱦᱟᱸ ᱞᱮᱠᱟ ᱟᱹᱠᱤᱱ ᱡᱟᱦᱟᱸ ᱨᱮᱠᱤᱱ ᱛᱟᱦᱮᱸ ᱠᱟᱱᱟ, ᱢᱮᱱᱫᱚ ᱡᱟᱦᱟᱸ ᱨᱮ ᱟᱹᱠᱤᱱ ᱟᱯᱨᱮᱱᱴᱤᱥ ᱥᱚᱢᱚᱭ ᱚᱠᱛᱚ ᱨᱮ ᱱᱚᱣᱟ ᱯᱟᱞᱚᱵᱚᱱᱤ ᱨᱮ ᱟᱹᱠᱤᱱ ᱦᱚᱸ ᱢᱤᱫᱴᱟᱝ ᱡᱟᱭᱜᱟ ᱢᱮᱱᱟᱜ ᱟᱠᱟᱫ ᱛᱟᱹᱠᱤᱱᱟ, ᱡᱟᱦᱟᱸ ᱨᱮ ᱟᱹᱠᱤᱱ ᱠᱤᱱ ᱛᱟᱦᱮᱱ ᱠᱟᱱ ᱛᱟᱦᱮᱸᱫ᱾ ᱪᱮᱫ ᱵᱤᱱ ᱢᱮᱛᱟ ᱠᱚᱣᱟ ᱟᱭᱢᱟ ᱵᱟᱡᱟᱨ ᱨᱮᱠᱚ ᱛᱟᱦᱮᱱ ᱠᱟᱱᱟ, ᱥᱚᱦᱚᱨ ᱱᱟᱜᱟᱨ ᱨᱮ ᱡᱟᱦᱟᱸ ᱛᱤᱱᱟᱹᱜ ᱦᱚᱲ ᱠᱚ ᱪᱟᱹᱠᱨᱤ ᱟᱠᱟᱫ, ᱪᱟᱹᱠᱨᱤ ᱵᱟᱹᱠᱨᱤ ᱦᱚᱲ ᱠᱚᱫᱚ ᱥᱚᱦᱚᱨ ᱱᱟᱜᱟᱨ ᱠᱚᱨᱮ ᱠᱚ ᱛᱟᱦᱮᱱ ᱠᱟᱱᱟ ᱟᱨ ᱟᱠᱚᱨᱮᱱ ᱜᱤᱫᱽᱨᱟᱹ ᱠᱚᱫᱚ ᱩᱲᱤᱭᱟᱹ, ᱦᱤᱱᱫᱤ, ᱟᱭᱢᱟ ᱯᱟᱹᱨᱥᱤ ᱛᱮᱠᱚ ᱨᱚᱲ ᱠᱟᱱᱟ᱾ ᱛᱮᱦᱮᱧ ᱮᱱᱠᱷᱟᱱ ᱩᱱᱠᱩ ᱠᱚᱦᱚᱸ ᱚᱞ ᱪᱤᱠᱤ ᱪᱮᱛᱟᱱ ᱨᱮ ᱟᱭᱢᱟ ᱦᱚᱲ ᱵᱟᱝ ᱠᱚ ᱵᱟᱲᱟᱭᱟ, ᱵᱟᱝᱠᱷᱟᱱ ᱟᱭᱢᱟ ᱠᱷᱚᱸᱫᱽᱨᱚᱱᱤ ᱠᱚ ᱠᱷᱚᱸᱫᱽᱨᱚᱱᱮᱜᱼᱟ ᱪᱮ ᱵᱟᱲᱟᱭ ᱦᱚᱲ ᱠᱚ ᱵᱟᱲᱟᱭᱮᱜᱼᱟ, ᱠᱤᱱᱛᱩ ᱡᱟᱦᱟᱸ ᱛᱤᱱᱟᱹᱜ ᱜᱤᱫᱽᱨᱟᱹ ᱵᱚᱱ ᱧᱮᱞ ᱟᱠᱟᱫ ᱠᱚᱣᱟ ᱠᱚᱱᱵᱷᱮᱱᱴ ᱤᱭᱟᱹ ᱠᱚᱨᱮ ᱠᱚ ᱯᱟᱲᱦᱟᱜᱼᱟ᱾ ᱮᱱᱠᱷᱟᱱ ᱱᱩᱠᱩ ᱠᱚ ᱪᱮᱫ ᱞᱮᱠᱟ ᱵᱤᱱ ᱢᱮᱛᱟ ᱠᱚᱣᱟ, ᱩᱱᱠᱩ ᱜᱟᱨᱰᱤᱭᱟᱱ ᱠᱚ? ᱦᱚᱸ, ᱩᱱᱠᱩ ᱜᱟᱨᱰᱤᱭᱟᱱ ᱠᱚᱞᱤᱧ ᱢᱮᱛᱟ ᱠᱚᱣᱟ ᱡᱮ ᱟᱯᱮ ᱨᱮᱱ ᱜᱤᱫᱽᱨᱟᱹ ᱦᱚᱸᱠᱚ ᱦᱤᱡᱩᱜ ᱢᱟ, ᱠᱷᱟᱹᱞᱤ ᱩᱲᱤᱭᱟ, ᱤᱝᱞᱤᱥ, ᱦᱤᱱᱫᱤ ᱚᱱᱠᱟ ᱫᱚ ᱵᱟᱝᱟ, ᱟᱵᱚᱣᱟᱜ ᱛᱮᱦᱚᱸ ᱵᱚ ᱪᱮᱫᱚᱜ ᱢᱟ ᱠᱟᱹᱴᱤᱡ᱾ ᱟᱵᱚᱣᱟᱜ ᱛᱮᱵᱚ ᱪᱮᱫᱚᱜ ᱢᱟ᱾ ᱩᱱᱠᱩ ᱨᱮᱱ ᱟᱭᱳᱼᱵᱟᱵᱟ ᱜᱟᱨᱰᱤᱭᱟᱱᱤᱧ ᱢᱮᱛᱟ ᱠᱚ ᱠᱟᱱᱟ, ᱢᱟ ᱵᱷᱮᱡᱟ ᱠᱚᱯᱮ, ᱱᱚᱰᱮ ᱤᱧ ᱛᱤᱸᱜᱩ ᱠᱟᱹᱱᱟᱹᱧ, ᱪᱮᱫ ᱟᱠᱚ ᱠᱟᱹᱱᱟᱹᱧ ᱡᱚᱛᱚᱣᱟᱜ᱾ ᱚᱱᱠᱟᱜᱮ ᱢᱟᱱᱮ ᱵᱟᱡᱟᱨ ᱨᱮ ᱵᱟᱹᱱᱩᱜ ᱟᱱ ᱛᱟᱵᱚᱣᱟ, ᱱᱤᱛᱚᱜ ᱟᱞᱮ ᱢᱤᱫᱴᱟᱝ ᱞᱮ ᱠᱷᱩᱞᱟᱹᱣ ᱟᱠᱟᱫᱼᱟ, ᱢᱟᱱᱮ ᱴᱨᱟᱥᱴ ᱢᱮᱱᱟᱜ ᱠᱚᱣᱟ ᱱᱚᱣᱟ ᱨᱮ ᱥᱮᱬᱟ ᱥᱮᱬᱟ ᱦᱚᱲ, ᱩᱱᱠᱩ ᱠᱚ ᱠᱷᱩᱞᱟᱹᱣ ᱟᱠᱟᱫᱼᱟ, ᱤᱧ ᱚᱸᱰᱮ ᱢᱟᱪᱮᱫ ᱦᱤᱱᱟᱹᱧᱟ, ᱦᱤᱡᱩᱜ ᱠᱷᱟᱱ ᱠᱚ ᱟᱹᱰᱤ ᱵᱮᱥ ᱠᱚᱜᱼᱟ ᱦᱩᱱᱟᱹᱝ᱾ ᱢᱮᱱᱠᱷᱟᱱ ᱛᱮᱦᱮᱧ ᱥᱟᱱᱛᱟᱲᱤ ᱯᱟᱹᱨᱥᱤ ᱨᱮᱱᱟᱝ ᱠᱟᱛᱷᱟ ᱡᱟᱦᱟᱸ ᱞᱮᱠᱟ ᱵᱚᱱ ᱢᱮᱱ ᱜᱚᱫᱟ, ᱚᱞ ᱪᱤᱠᱤ ᱪᱮᱫ ᱞᱮᱠᱷᱟᱱ ᱪᱮᱫ ᱞᱮᱠᱟᱱᱟᱜ ᱞᱟᱵᱷ ᱠᱚ ᱢᱮᱱᱟᱜᱼᱟ, ᱪᱮᱫ ᱞᱮᱠᱟ ᱵᱤᱱ ᱟᱹᱭᱠᱟᱹᱣᱟ ᱢᱮᱰᱟᱢ? ᱦᱚᱸ, ᱪᱮᱫ ᱞᱮᱠᱷᱟᱱ ᱟᱹᱰᱤᱜᱟᱱ ᱞᱟᱵᱷ ᱦᱮᱱᱟᱜᱼᱟ᱾ ᱪᱮᱫᱟᱜ ᱥᱮ ᱢᱟᱱᱮ ᱩᱲᱤᱭᱟᱹ, ᱤᱝᱞᱤᱥ, ᱦᱤᱱᱫᱤ ᱡᱚᱛᱚᱣᱟᱜ ᱵᱚ ᱪᱮᱫᱮᱜᱼᱟ, ᱮᱱᱠᱷᱟᱱ ᱟᱵᱚ ᱥᱟᱱᱛᱟᱲ ᱵᱟᱵᱚ ᱪᱮᱫᱟ᱾ ᱱᱚᱣᱟ ᱡᱩᱫᱤ ᱵᱚ ᱪᱮᱫᱟ, ᱱᱚᱣᱟ ᱢᱤᱫᱴᱟᱝ ᱱᱚᱝᱠᱟᱱ ᱟᱲᱟᱝ ᱠᱟᱱ ᱛᱟᱵᱚᱣᱟ, ᱱᱚᱣᱟ ᱡᱩᱫᱤ ᱚᱠᱚᱭ ᱪᱮᱫᱟ ᱮᱦᱚᱵ ᱨᱮ, ᱛᱟᱦᱚᱞᱮ ᱡᱚᱛᱚᱣᱟᱜ ᱮ ᱜᱟᱱ ᱫᱟᱲᱮᱭᱟᱜᱼᱟ᱾ ᱛᱮᱞᱮᱜᱩ, ᱦᱤᱱᱫᱤ, ᱡᱚᱛᱚ ᱠᱷᱚᱱ ᱢᱩᱞ ᱫᱚ ᱟᱵᱚᱣᱟᱜ ᱠᱟᱱᱟ, ᱥᱟᱱᱛᱟᱲ᱾ ᱩᱯᱨᱩᱢ ᱠᱟᱹᱴᱤᱡ ᱮᱢ ᱞᱟᱹᱭᱟ᱾ ᱡᱚᱦᱟᱨ ᱜᱮ, ᱤᱧᱟᱹᱜ ᱧᱩᱛᱩᱢ ᱫᱚ ᱨᱩᱯᱟᱞᱤ ᱴᱩᱰᱩ᱾ ᱤᱧ ᱱᱚᱰᱮ ᱚᱞᱪᱤᱠᱤ ᱨᱤᱧ ᱚᱞᱚᱜ ᱠᱟᱱᱟ᱾ ᱚᱞᱪᱤᱠᱤ ᱨᱮᱱᱟᱜ ᱥᱟᱱᱛᱟᱲ ᱚᱞ ᱠᱚᱧ ᱪᱮᱫᱚᱜ ᱠᱟᱱᱟ᱾ ᱱᱤᱛᱚᱜ ᱜᱮ ᱮᱦᱚᱵ ᱟᱠᱟᱫᱟᱹᱧ᱾ ᱞᱚᱭᱟᱨ ᱥᱴᱮᱱᱰᱟᱨᱰ ᱤᱧ ᱠᱚᱢᱯᱞᱤᱴ ᱟᱠᱟᱫᱼᱟ, ᱦᱟᱭᱟᱨ ᱤᱧ ᱚᱞᱚᱜ ᱠᱟᱱᱟ᱾ ᱵᱳᱭ ᱠᱚᱧ ᱯᱟᱲᱦᱟᱣ ᱵᱟᱲᱟᱭᱮᱫᱼᱟ᱾ ᱱᱤᱛᱚᱜ ᱫᱚᱧ ᱫᱟᱲᱮᱭᱟᱜ ᱠᱟᱱ ᱜᱮᱭᱟ, ᱚᱱᱠᱟ ᱠᱟᱹᱡ ᱤᱧ ᱯᱟᱲᱦᱟᱣᱮᱫᱼᱟ᱾ ᱩᱲᱤᱭᱟᱹ ᱛᱮ ᱛᱤᱱᱟᱹᱝ ᱮᱢ ᱚᱞ ᱟᱠᱟᱫᱼᱟ? ᱩᱲᱤᱭᱟᱹ ᱛᱮᱫᱚ ᱱᱤᱛᱚᱜ ᱫᱚ ᱤᱧ ᱫᱚ 9 ᱠᱞᱟᱥ ᱤᱧ ᱚᱞᱚᱜ ᱠᱟᱱᱟ᱾ ᱚᱠᱟ ᱥᱠᱩᱞ ᱨᱮᱢ ᱚᱞᱚᱜ ᱠᱟᱱᱟ ᱵᱤᱴᱤ? ᱤᱧ ᱫᱚ ᱞᱮᱰᱤ ᱦᱮᱢᱤᱞᱴᱚᱱ ᱥᱚᱨᱠᱟᱨᱤ ᱩᱪᱪᱚ ᱯᱨᱟᱛᱷᱚᱢᱤᱠ ᱵᱤᱫᱽᱫᱟᱞᱚᱭ ᱨᱤᱧ ᱚᱞᱚᱜ ᱠᱟᱱᱟ᱾ ᱚᱞ ᱪᱤᱠᱤ ᱚᱞᱚᱜ ᱨᱮ ᱪᱮᱫᱟᱜ ᱨᱟᱹᱥᱠᱟᱹ ᱦᱮᱡ ᱟᱫ ᱢᱮᱭᱟ? ᱡᱮᱦᱮᱛᱩ ᱟᱞᱮᱭᱟᱜ ᱱᱚᱣᱟ ᱫᱚ ST SC ᱟᱵᱚ ᱥᱟᱱᱛᱟᱲ ᱨᱮᱱᱟᱜ ᱢᱤᱫᱴᱟᱝ ᱚᱞ ᱢᱮᱱᱟᱜᱼᱟ, ᱡᱮᱦᱮᱛᱩ ᱚᱱᱟᱧ ᱪᱮᱫ ᱞᱟᱹᱜᱤᱫ, ᱢᱟᱱᱮ ᱤᱧ ᱡᱮᱦᱮᱛᱩᱧ ᱥᱟᱱᱛᱟᱲ ᱠᱟᱱᱟ, ᱛᱚ ᱚᱱᱟ ᱚᱞ ᱞᱟᱹᱜᱤᱫ ᱠᱟᱹᱴᱤᱡ ᱤᱧ ᱪᱮᱫᱚᱜ ᱠᱟᱱᱟ᱾ ᱜᱩᱨᱩ ᱜᱚᱢᱠᱮᱢ ᱵᱟᱲᱟᱭ ᱟᱠᱟᱫ ᱛᱟᱭᱟ? ᱦᱳᱭ, ᱟᱵᱚ ST SC ᱨᱤᱱᱤᱡ ᱩᱱᱤ ᱫᱚ ᱢᱟᱨᱟᱝ ᱦᱚᱲ ᱠᱟᱱ ᱛᱟᱵᱚᱱᱟᱭ᱾ ᱟᱨ ᱪᱮᱫ ᱛᱟᱭ ᱧᱩᱛᱩᱢ ᱢᱟᱥᱮ, ᱯᱩᱨᱟᱹ ᱧᱩᱛᱩᱢ ᱛᱟᱭ? ᱯᱩᱨᱟᱹ ᱧᱩᱛᱩᱢ ᱫᱚ ᱯᱚᱱᱰᱤᱛ ᱨᱚᱜᱷᱩᱱᱟᱛᱷ ᱢᱩᱨᱢᱩ᱾ ᱢᱟᱥᱮ ᱚ ᱟ ᱪᱮᱫ ᱞᱮᱠᱟ ᱯᱮ ᱪᱮᱫ ᱟᱠᱟᱫᱼᱟ, ᱪᱮᱫ ᱞᱮᱠᱟ ᱵᱩᱦᱤ ᱠᱚᱢ ᱯᱟᱲᱦᱟᱣ ᱫᱟᱲᱮᱭᱟᱜ ᱠᱟᱱᱟ? ᱚ ᱛᱮᱢ ᱵᱟᱲᱟᱭᱟ ᱪᱮ ᱵᱟᱝᱟ ᱥᱟᱱᱟᱢ ᱧᱮᱞ ᱱᱟᱥᱮᱱᱟᱜ ᱠᱷᱟᱱ? ᱚ ᱫᱚᱧ ᱵᱟᱲᱟᱭᱟ᱾ ᱢᱟᱥᱮ ᱰᱟᱠ ᱜᱚᱫ ᱢᱮ, ᱪᱮᱫ ᱞᱮᱠᱟᱢ ᱵᱟᱲᱟᱭᱟ? ᱚ, ᱚᱫ, ᱚᱜ, ᱚᱝ, ᱚᱞ, ᱟ, ᱟᱠ, ᱟᱪ, ᱟᱢ, ᱳ, ᱤ, ᱤᱥ, ᱤ, ᱤᱧ, ᱤ, ᱩ, ᱩᱪ, ᱩᱫ, ᱩᱬ, ᱩᱭ, ᱮ, ᱮᱯ, ᱮᱲ, ᱦᱩᱭᱱᱟ, ᱦᱩᱭᱱᱟ, ᱦᱩᱭᱱᱟ᱾ ᱤᱱᱟᱹᱜᱮ, ᱤᱱᱟᱹᱜᱮ ᱞᱟᱹᱭ ᱢᱮ᱾ ᱟᱨ ᱛᱮᱦᱮᱧ ᱥᱟᱱᱟᱢ ᱦᱚᱲ ᱠᱚ ᱵᱟᱲᱟᱭᱟ, ᱥᱟᱱᱛᱟᱲ ᱥᱟᱶᱛᱟ ᱨᱮ ᱡᱟᱱᱟᱢ ᱟᱠᱟᱱ ᱥᱟᱱᱟᱢ ᱦᱚᱲ ᱜᱮ ᱛᱮᱦᱮᱧ ᱨᱟᱹᱥᱠᱟᱹ ᱨᱚᱢᱚᱡᱽ ᱨᱮᱱ ᱦᱚᱲ ᱠᱟᱱᱟ ᱠᱚ ᱟᱨ ᱱᱩᱠᱩ ᱥᱟᱱᱟᱢᱟᱜ ᱮᱱᱮᱡ ᱥᱮᱨᱮᱧ ᱜᱮ ᱵᱤᱥᱛᱤ ᱢᱮᱱᱟᱜ ᱛᱟᱠᱚᱣᱟ᱾ ᱪᱮᱫ ᱥᱮᱨᱮᱧ ᱠᱚᱢ ᱵᱟᱲᱟᱭᱟ? ᱞᱟᱠᱪᱟᱨ ᱥᱮᱨᱮᱧ ᱠᱚᱢ ᱪᱮᱫ ᱟᱠᱟᱫ? ᱦᱚᱸ᱾ ᱢᱟᱥᱮ ᱢᱤᱫᱴᱟᱝ ᱥᱮᱨᱮᱧ, ᱢᱟᱥᱮ ᱢᱤᱫᱴᱟᱝ ᱱᱟᱥᱮ ᱫᱷᱟᱨᱟ ᱥᱮᱨᱮᱧ ᱢᱮ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱵᱮᱴᱤ, ᱡᱟᱦᱟᱸ ᱞᱮᱠᱟ ᱵᱚᱱ ᱢᱮᱱ ᱜᱚᱫᱟ, ᱵᱟᱹᱨᱯᱟᱫᱟ ᱵᱟᱡᱟᱨ ᱨᱮ ᱥᱟᱱᱟᱢ ᱦᱚᱲ ᱚᱞ ᱪᱤᱠᱤ ᱯᱮ ᱥᱮᱬᱟᱭᱮᱜᱼᱟ᱾ ᱛᱮᱦᱮᱧ ᱚᱞ ᱪᱤᱠᱤ ᱡᱟᱦᱟᱸᱭ ᱠᱚ ᱵᱟᱝ ᱠᱚ ᱥᱮᱬᱟᱭᱮᱜᱼᱟ, ᱪᱮᱫ ᱵᱤᱱ ᱢᱮᱛᱟ ᱠᱚᱣᱟ? ᱟᱯᱮ ᱞᱮᱠᱟᱱ ᱡᱟᱦᱟᱸ ᱯᱟᱹᱴᱷᱩᱣᱟᱹ ᱠᱚ ᱢᱮᱱᱟᱜ ᱠᱚᱣᱟ, ᱠᱩᱲᱤ ᱜᱤᱫᱽᱨᱟᱹ ᱠᱚ ᱡᱟᱦᱟᱸᱭ ᱠᱚ ᱚᱞᱚᱜ ᱯᱟᱲᱦᱟᱜ ᱠᱟᱱᱟ, ᱱᱩᱠᱩ ᱪᱮᱫ ᱵᱤᱱ ᱢᱮᱛᱟ ᱠᱚᱣᱟ ᱱᱚᱰᱮ ᱠᱷᱚᱱ? ᱱᱚᱰᱮ ᱠᱷᱚᱱᱤᱧ ᱢᱮᱛᱟ ᱠᱚᱣᱟ ᱡᱮ ᱟᱯᱮ ᱦᱚᱸ ᱦᱤᱡᱩᱜ ᱯᱮ ᱱᱚᱰᱮ, ᱟᱞᱮ ᱞᱮᱠᱟᱜᱮ ᱱᱚᱝᱠᱟ ᱜᱮ ᱯᱟᱲᱦᱟᱜ ᱯᱮ᱾ ᱛᱚ ᱟᱵᱚ ᱦᱚᱸ ᱡᱮᱦᱮᱛᱩ ᱟᱵᱚ ᱥᱟᱱᱛᱟᱲ ᱠᱟᱱᱟ, ᱛᱚ ᱱᱚᱣᱟ ᱫᱚ ᱪᱮᱫ ᱫᱚᱨᱠᱟᱨ ᱜᱮ, ᱚᱞ ᱫᱚᱨᱠᱟᱨ ᱜᱮ᱾ ᱛᱚ ᱚᱱᱟᱜᱤᱧ ᱢᱮᱛᱟ ᱠᱚᱣᱟ ᱡᱮ ᱦᱮᱸ, ᱦᱤᱡᱩᱜ ᱠᱟᱛᱮ ᱚᱞᱚᱜ ᱯᱮ᱾